ᱱᱚᱜᱼᱚ ᱱᱚᱰᱮ ᱛᱟᱵᱚ ᱱᱚᱜᱼᱚᱭ ᱥᱩᱱᱩᱢ ᱱᱟᱦᱟᱜ ᱮ ᱫᱩᱞ ᱠᱮᱜᱼᱟ᱾ ᱱᱚᱜᱼᱚᱭ ᱛᱟᱵᱚ ᱡᱟᱦᱟᱸ ᱛᱩᱲᱤ ᱥᱩᱱᱩᱢ ᱵᱚᱱ ᱧᱮᱞᱟ, ᱚᱱᱟ ᱦᱟᱸᱜ ᱱᱚᱰᱮ ᱜᱟᱥᱟᱣ ᱠᱮᱜᱼᱟᱭ, ᱦᱚᱞᱚᱝ ᱢᱮᱥᱟ ᱤᱭᱟᱹ ᱠᱟᱱᱟ᱾ ᱱᱚᱜᱼᱚ ᱱᱚᱝᱠᱟ ᱱᱟᱦᱟᱜ ᱛᱟᱵᱚ ᱯᱤᱴᱷᱟᱹᱭᱮᱜᱼᱟ᱾ ᱱᱚᱰᱮ ᱢᱚᱥᱞᱟ ᱠᱚᱥᱟ ᱪᱟᱹᱞᱩ ᱟᱠᱟᱱᱟ ᱟᱨ ᱱᱚᱣᱟ ᱫᱚ ᱱᱟᱦᱟᱜ ᱞᱮ ᱞᱮᱴᱚᱭᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧ ᱫᱚ ᱱᱟᱦᱟᱜ ᱨᱚᱡᱚ ᱯᱚᱨᱚᱵᱽ 2026, ᱟᱨ ᱱᱚᱣᱟ 2026 ᱨᱚᱡᱚ ᱯᱚᱨᱚᱵᱽ ᱨᱮ ᱪᱮᱫ ᱞᱮᱠᱟ ᱱᱟᱦᱟᱜ ᱞᱮ ᱯᱤᱴᱷᱟᱹ ᱞᱮᱴᱚᱭᱮᱜᱼᱟ ᱟᱨ ᱪᱮᱫ ᱠᱚ ᱱᱟᱦᱟᱜ, ᱪᱮᱫ ᱡᱤᱞ ᱠᱚᱞᱮ ᱯᱤᱴᱷᱟᱹ ᱞᱮᱴᱚᱭᱮᱜᱼᱟ, ᱚᱱᱟ ᱠᱚᱜᱮ ᱱᱟᱦᱟᱜ ᱞᱮ ᱫᱮᱠᱷᱟᱣ ᱟᱵᱚᱱᱟ ᱟᱨ ᱚᱱᱟ ᱠᱚᱜᱮ ᱱᱟᱦᱟᱜ ᱵᱚ ᱧᱮᱞᱟ᱾ ᱱᱚᱜᱼᱚᱭ ᱛᱟᱵᱚ ᱞᱟᱡ ᱠᱟᱴᱟ, ᱟᱨ ᱱᱚᱜᱼᱚ ᱱᱚᱛᱮ ᱨᱮ ᱯᱮᱸᱭᱟᱡᱽ ᱨᱟᱹᱥᱩᱱ ᱠᱚᱠᱚ ᱩᱨᱮᱜᱼᱟ᱾ ᱱᱚᱛᱮ ᱨᱮ ᱛᱟᱵᱚ ᱵᱟᱹᱦᱩ, ᱱᱩᱭ ᱛᱟᱵᱚ ᱵᱟᱹᱵᱩ, ᱱᱚᱜᱼᱚᱭ ᱵᱤᱴᱤ, ᱟᱨ ᱱᱚᱛᱮ ᱨᱮ ᱱᱚᱜᱼᱚᱭ ᱢᱟᱨᱟᱝ ᱢᱟᱹᱭ, ᱚᱠᱟ ᱞᱮᱠᱟ ᱟᱨᱟᱜ ᱜᱮ ᱧᱮᱞᱚᱜ ᱠᱟᱱᱟᱭ᱾ ᱱᱚᱜᱼᱚ ᱱᱚᱰᱮ ᱱᱟᱦᱟᱜ ᱞᱮ ᱪᱚᱸᱫᱟᱭᱟ᱾ ᱱᱚᱜᱼᱚ ᱱᱚᱰᱮ ᱛᱟᱵᱚ ᱞᱟᱡ ᱠᱟᱴᱟ ᱱᱚᱜᱼᱚᱭ ᱱᱟᱦᱟᱜ ᱤᱧ ᱜᱮᱫ ᱦᱩᱭ ᱜᱚᱫ ᱠᱮᱜᱼᱟ᱾ ᱟᱨ ᱱᱚᱜᱼᱚ ᱱᱚᱰᱮ ᱱᱟᱦᱟᱜ ᱱᱚᱜᱼᱚᱭ ᱱᱚᱰᱮ ᱢᱚᱥᱞᱟ ᱠᱚᱥᱟ ᱪᱟᱹᱞᱩ ᱟᱠᱟᱱᱟ᱾ ᱟᱨ ᱱᱚᱣᱟ ᱫᱚ ᱱᱟᱦᱟᱜ ᱞᱮ ᱞᱮᱴᱚᱭᱟ᱾ ᱟᱨ ᱱᱚᱜᱼᱚᱭ ᱛᱟᱵᱚ ᱜᱷᱟᱱᱴᱟᱲ, ᱱᱚᱣᱟ ᱫᱚ ᱱᱟᱦᱟᱜ ᱜᱟᱯᱟ ᱞᱮ ᱯᱤᱴᱷᱟᱹᱭᱟ ᱟᱨ ᱞᱮ ᱡᱚᱢᱟ᱾ ᱱᱚᱜᱼᱚᱭ ᱛᱟᱵᱚ ᱦᱚᱞᱚᱝ, ᱱᱚᱜᱼᱚᱭ ᱱᱚᱰᱮ ᱦᱚᱞᱚᱝ ᱮ ᱮᱨᱮᱜᱼᱟ᱾ ᱱᱚᱜᱼᱚᱭ ᱱᱟᱦᱟᱜ ᱞᱮᱴᱚ ᱱᱟᱦᱟᱜ ᱞᱮ ᱵᱮᱱᱟᱣᱮᱜᱼᱟ᱾ ᱟᱨ ᱵᱟᱹᱦᱩ ᱱᱟᱦᱟᱜ ᱛᱟᱵᱚ ᱜᱷᱟᱱᱴᱟᱭᱮᱜᱼᱟ, ᱵᱮᱱᱟᱣᱮᱜᱼᱟᱭ ᱱᱟᱦᱟᱜ ᱛᱟᱵᱚ᱾ ᱟᱨ ᱱᱚᱣᱟ ᱱᱟᱦᱟᱜ ᱤᱥᱤᱱ ᱞᱮᱱᱠᱷᱟᱱ ᱱᱟᱦᱟᱜ ᱛᱤᱱ ᱡᱚᱦᱚᱜ ᱞᱮ ᱡᱚᱢᱟ, ᱩᱱ ᱡᱚᱦᱚᱜ ᱱᱟᱦᱟᱜ ᱞᱮ ᱫᱮᱠᱷᱟᱣ ᱟᱯᱮᱭᱟ᱾ ᱱᱚᱜᱼᱚᱭ ᱛᱟᱵᱚ ᱥᱩᱠᱨᱤ ᱡᱤᱞ, ᱱᱚᱰᱮ ᱦᱚᱞᱚᱝ ᱠᱚ ᱟᱨ ᱪᱮᱛᱟᱛ ᱠᱚᱪᱚ ᱱᱟᱦᱟᱜ ᱢᱮᱥᱟ ᱟᱠᱟᱫ, ᱤᱧ ᱫᱚ ᱵᱟᱹᱧ ᱵᱟᱲᱟᱭᱟ ᱛᱟᱵᱚ᱾ ᱱᱚᱰᱮ ᱵᱟᱹᱦᱩ ᱜᱮ ᱱᱟᱦᱟᱜ ᱮ ᱵᱮᱱᱟᱣᱮᱜᱼᱟ᱾ ᱟᱨ ᱱᱚᱣᱟ ᱥᱩᱠᱨᱤ ᱡᱤᱞ ᱫᱚ ᱱᱟᱦᱟᱜ ᱞᱮ ᱯᱤᱴᱷᱟᱹᱭᱮᱜᱼᱟ᱾ ᱱᱚᱜᱼᱚᱭ ᱛᱟᱵᱚ ᱛᱟᱣᱟ, ᱱᱚᱜᱼᱚ ᱱᱚᱰᱮ ᱪᱮᱫ ᱞᱮᱠᱟ ᱛᱟᱣᱟ ᱨᱮ ᱱᱟᱦᱟᱜ ᱮ ᱯᱤᱴᱷᱟᱹᱭᱮᱜᱼᱟ, ᱥᱟᱠᱟᱢ ᱢᱮᱥᱟ ᱥᱮ ᱮᱠᱷᱮᱱ ᱛᱟᱣᱟ ᱨᱮᱜᱮ? ᱵᱤᱱᱟᱹ ᱥᱟᱠᱟᱢ ᱛᱮ᱾ ᱵᱤᱱᱟᱹ ᱥᱟᱠᱟᱢ ᱛᱮ᱾ ᱱᱚᱜᱼᱚ ᱱᱚᱰᱮ ᱛᱟᱵᱚ ᱱᱚᱜᱼᱚᱭ ᱥᱩᱱᱩᱢ ᱱᱟᱦᱟᱜ ᱮ ᱫᱩᱞ ᱠᱮᱜᱼᱟ᱾ ᱱᱚᱜᱼᱚᱭ ᱛᱟᱵᱚ ᱡᱟᱦᱟᱸ ᱛᱩᱲᱤ ᱥᱩᱱᱩᱢ ᱵᱚᱱ ᱧᱮᱞᱟ, ᱚᱱᱟ ᱦᱟᱸᱜ ᱱᱚᱰᱮ ᱜᱟᱥᱟᱣ ᱠᱮᱜᱼᱟᱭ᱾ ᱛᱟᱨᱯᱚᱨᱮ ᱪᱮᱫ ᱮ ᱪᱤᱠᱟᱹᱭᱟ? ᱱᱚᱰᱮ ᱱᱟᱦᱟᱜ ᱚᱱᱮ ᱥᱩᱠᱨᱤ ᱡᱤᱞ ᱦᱚᱞᱚᱝ ᱢᱮᱥᱟ ᱤᱭᱟᱹ ᱠᱟᱱᱟ᱾ ᱱᱚᱜᱼᱚ ᱱᱚᱝᱠᱟ ᱱᱟᱦᱟᱜ ᱛᱟᱵᱚ ᱯᱤᱴᱷᱟᱹᱭᱮᱜᱼᱟ, ᱥᱩᱠᱨᱤ ᱡᱤᱞ ᱯᱤᱴᱷᱟᱹ᱾ ᱥᱩᱠᱨᱤ ᱯᱤᱴᱷᱟᱹ ᱪᱷᱚᱨ ᱪᱷᱚᱨ ᱢᱟᱨ ᱵᱩᱰᱷᱤ᱾ ᱦᱮᱸ, ᱥᱩᱠᱨᱤ ᱯᱤᱴᱷᱟᱹ ᱪᱷᱚᱨ ᱪᱷᱚᱨ ᱢᱟᱨ ᱵᱩᱰᱷᱤ ᱥᱤᱜᱨᱚ ᱠᱚᱨ᱾ ᱛᱟᱨᱯᱚᱨᱮ ᱱᱚᱜᱼᱚᱭ ᱦᱟᱸᱜ ᱛᱷᱟᱹᱨᱤᱛᱮ ᱫᱟᱯᱟᱞ ᱠᱮᱜᱼᱟᱭ᱾ ᱱᱚᱜᱼᱚ ᱱᱚᱝᱠᱟ ᱯᱟᱛᱲᱟ ᱯᱤᱴᱷᱟᱹ ᱫᱚ ᱵᱟᱝᱟ, ᱱᱚᱣᱟ ᱫᱚ ᱪᱮᱫ ᱯᱤᱴᱷᱟᱹ ᱪᱚ ᱠᱚ ᱢᱮᱛᱟᱜᱼᱟ, ᱛᱟᱣᱟ ᱯᱤᱴᱷᱟᱹ, ᱥᱩᱠᱨᱤ ᱡᱤᱞ ᱯᱤᱴᱷᱟᱹ᱾ ᱯᱨᱚᱛᱷᱚᱢ ᱯᱤᱴᱷᱟᱹ ᱫᱚ ᱛᱟᱵᱚ ᱱᱚᱜᱼᱚ ᱱᱚᱝᱠᱟ ᱤᱥᱤᱱ ᱵᱟᱲᱟ ᱠᱟᱛᱮ ᱱᱟᱦᱟᱜ ᱠᱮᱪᱟᱜ ᱵᱟᱲᱟ ᱠᱟᱛᱮ ᱱᱚᱰᱮ ᱪᱩᱞᱦᱟᱹ ᱠᱚᱨᱮ ᱠᱚ ᱠᱷᱟᱸᱡᱚ ᱠᱮᱜᱼᱟ, ᱵᱚᱸᱜᱟ ᱵᱟᱲᱟ ᱧᱚᱜ ᱠᱮᱜᱼᱟ ᱠᱚ᱾ ᱟᱨ ᱱᱚᱣᱟ ᱫᱚ ᱱᱟᱦᱟᱜ ᱫᱚᱥᱟᱨᱟᱜ ᱱᱚᱜᱼᱚ ᱱᱚᱝᱠᱟ ᱱᱟᱦᱟᱜ ᱡᱩᱛ ᱠᱟᱜᱼᱟ ᱛᱟᱵᱚᱱ, ᱚᱱᱠᱟ ᱱᱟᱦᱟᱜ ᱵᱮᱱᱟᱣ ᱠᱮᱜᱼᱟ᱾ ᱟᱨ ᱱᱚᱣᱟ ᱫᱚ ᱱᱟᱦᱟᱜ ᱠᱚ ᱡᱚᱢ ᱠᱮᱜᱼᱟ ᱛᱟᱵᱚ ᱦᱟᱹᱱᱠᱩ ᱦᱟᱸᱰᱮ ᱵᱩᱥᱟᱜ ᱠᱚ, ᱦᱟᱹᱱᱠᱩ ᱦᱟᱸᱰᱮ ᱠᱚ ᱡᱚᱡᱚᱢ ᱠᱟᱱᱟ ᱛᱟᱵᱚ᱾ ᱚᱱᱠᱟ ᱛᱟᱵᱚ ᱱᱟᱦᱟᱜ ᱱᱤᱛᱚᱜ ᱫᱚ ᱱᱟᱦᱟᱜ ᱡᱚᱢ ᱞᱮ ᱮᱦᱚᱵ ᱠᱮᱜᱼᱟ᱾ ᱱᱚᱰᱮ ᱦᱚᱯᱚᱱ ᱵᱤᱴᱤ, ᱱᱩᱭ ᱢᱟᱨᱟᱝ ᱵᱤᱴᱤ, ᱟᱨ ᱱᱚᱜᱼᱚᱭ ᱱᱟᱦᱟᱜ ᱛᱟᱵᱚ ᱱᱚᱜᱼᱚᱭ ᱥᱩᱠᱨᱤ ᱯᱤᱴᱷᱟᱹ, ᱱᱚᱣᱟ ᱞᱮᱴᱚ, ᱱᱚᱰᱮ ᱦᱚᱸ ᱚᱱᱠᱟ ᱜᱮ ᱡᱚᱛᱚ ᱦᱚᱲ ᱞᱮ ᱦᱟᱹᱴᱤᱧ ᱟᱠᱟᱜᱼᱟ᱾ ᱟᱨ ᱱᱚᱜᱼᱚ ᱱᱚᱰᱮ ᱛᱟᱵᱚ ᱱᱩᱭ ᱵᱟᱹᱦᱩ, ᱟᱨ ᱚᱱᱟ ᱫᱚ ᱛᱟᱵᱚ ᱤᱧᱟᱹᱜ ᱵᱷᱟᱜᱽ ᱠᱟᱱᱟ᱾ ᱟᱨ ᱤᱧ ᱫᱚ ᱱᱟᱦᱟᱜ ᱥᱩᱠᱨᱤ ᱡᱤᱞ ᱫᱚ ᱱᱟᱦᱟᱜ ᱵᱟᱠᱚ ᱮᱢᱟ ᱠᱟᱫᱤᱧᱟ ᱱᱟᱦᱟᱜ᱾ ᱟᱨ ᱤᱧ ᱫᱚ ᱛᱟᱵᱚ ᱥᱩᱠᱨᱤ ᱡᱤᱞ ᱢᱟ ᱱᱟᱦᱟᱜ ᱵᱟᱹᱧ ᱡᱚᱢ ᱛᱟᱵᱚᱱᱟ, ᱟᱨ ᱚᱱᱟ ᱤᱫᱤ ᱠᱟᱛᱮ ᱥᱩᱠᱨᱤ ᱡᱤᱞ ᱫᱚ ᱱᱟᱦᱟᱜ ᱵᱟᱠᱚ ᱮᱢ ᱟᱠᱟᱫᱤᱧᱟ, ᱟᱨ ᱮᱠᱷᱮᱱ ᱞᱮᱴᱚ ᱜᱮ ᱱᱟᱦᱟᱜ ᱤᱧ ᱡᱚᱢᱮᱫᱼᱟ ᱛᱟᱵᱚ᱾ ᱱᱚᱰᱮ ᱠᱟᱹᱡ ᱤᱧ ᱵᱚᱸᱜᱟ ᱧᱚᱜᱟ, ᱵᱟᱠᱷᱟᱱ ᱦᱟᱲᱟᱢ ᱦᱚᱲ ᱠᱚᱠᱚ ᱟᱹᱲᱤᱥᱚᱜᱼᱟ᱾ ᱦᱟᱲᱟᱢ ᱦᱚᱲ ᱫᱚ ᱦᱟᱯᱲᱟᱢ ᱠᱚ, ᱦᱟᱯᱲᱟᱢ ᱵᱚᱸᱜᱟ ᱠᱚ᱾ ᱡᱟᱦᱮᱨ ᱜᱚᱸᱥᱟᱭ ᱡᱟᱦᱟᱸ ᱛᱤᱱᱟᱹᱜ ᱜᱮ ᱦᱟᱲᱟᱢ ᱢᱮᱱᱟᱜ ᱯᱮᱭᱟ, ᱵᱩᱰᱷᱤ ᱢᱮᱱᱟᱜ ᱯᱮᱭᱟ, ᱡᱚᱛᱚ ᱜᱮ ᱡᱚᱢ ᱠᱟᱜ ᱯᱮ, ᱧᱩ ᱠᱟᱜ ᱯᱮ, ᱞᱟᱡ ᱠᱚ ᱟᱞᱚ ᱦᱟᱹᱥᱩ ᱵᱚᱱᱟ᱾ ᱱᱚᱜᱼᱚ ᱱᱚᱝᱠᱟ ᱛᱮᱦᱮᱧ ᱫᱚ ᱯᱨᱚᱛᱷᱚᱢ ᱨᱚᱡᱚ, 14 ᱛᱟᱹᱨᱤᱠᱷ᱾ ᱜᱟᱯᱟ ᱫᱚ ᱱᱟᱜ 15, ᱜᱟᱯᱟ ᱱᱟᱜ ᱞᱮ ᱨᱚᱡᱚᱜᱼᱟ᱾ ᱜᱟᱯᱟ ᱫᱚ ᱜᱷᱟᱱᱴᱟᱲ ᱞᱮ ᱯᱤᱴᱷᱟᱹᱭᱟ, ᱜᱷᱟᱱᱴᱟᱲ ᱯᱤᱴᱷᱟᱹ ᱱᱟᱜ ᱞᱮ ᱵᱚ ᱧᱮᱞᱟ ᱪᱮᱫ ᱞᱮᱠᱟ ᱞᱮ ᱯᱤᱴᱷᱟᱹᱭᱟ᱾ ᱱᱤᱛᱚᱜ ᱫᱚ ᱱᱟᱜ ᱛᱚ ᱯᱤᱴᱷᱟᱹ ᱞᱮᱴᱚ ᱠᱚ ᱡᱚᱢ ᱵᱟᱲᱟ ᱠᱟᱛᱮ ᱱᱟᱜ ᱞᱮ ᱚᱰᱚᱠ ᱜᱚᱫ ᱟᱠᱟᱱᱟ᱾ ᱟᱨ ᱱᱚᱜᱼᱚ ᱱᱚᱰᱮ ᱛᱟᱵᱚ ᱫᱟᱠᱟ ᱠᱚ ᱱᱟᱜ ᱞᱮ ᱪᱚᱸᱫᱟ ᱟᱠᱟᱜᱼᱟ᱾ ᱱᱚᱜᱼᱚᱭ ᱱᱚᱣᱟ ᱫᱚ ᱱᱟᱦᱟᱜ ᱛᱟᱵᱚ ᱫᱟᱠᱟ ᱩᱛᱩ ᱡᱚᱢ ᱫᱚ ᱱᱟᱦᱟᱜ ᱱᱤᱛᱚᱜ ᱫᱚ ᱱᱟᱦᱟᱜ ᱵᱟᱞᱮ ᱧᱮᱞ ᱦᱚᱪᱚ ᱯᱮᱭᱟ, ᱪᱮᱫᱟᱜ ᱥᱮ ᱡᱚᱢ ᱵᱟᱲᱟ ᱛᱮᱜᱮ ᱱᱟᱦᱟᱜ ᱟᱹᱭᱩᱵᱚᱜᱼᱟ, ᱩᱛᱩ ᱠᱚᱦᱚᱸ ᱟᱹᱣᱨᱤ ᱞᱮ ᱪᱚᱸᱫᱟᱭᱟ᱾ ᱱᱚᱜᱼᱚ ᱛᱟᱨᱮ ᱛᱟᱵᱚ ᱠᱩᱸᱭᱰᱤ ᱠᱚ ᱠᱚᱴᱮᱡ ᱠᱟᱱᱟ᱾ ᱱᱮᱥᱚᱜ ᱫᱚ ᱟᱹᱰᱤ ᱟᱸᱴ ᱞᱮ ᱠᱩᱸᱭᱰᱤ ᱞᱮᱱᱟ ᱛᱟᱦᱮᱱ᱾ ᱟᱨ ᱱᱩᱭ ᱴᱷᱮᱲᱮ ᱱᱚᱣᱟ ᱥᱟᱨᱮᱡ ᱞᱮᱴᱚᱭ ᱡᱚᱢᱮᱜᱼᱟ, ᱵᱟᱹᱵᱩ ᱠᱚᱲᱟ ᱥᱟᱜᱚᱨ ᱥᱚᱨᱮᱱ᱾ ᱟᱨ ᱱᱚᱜᱼᱚ ᱱᱚᱛᱮ ᱨᱮ ᱵᱤᱴᱤ ᱡᱚᱢᱮᱜᱼᱟᱭ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ, ᱱᱚᱣᱟ 2026 ᱨᱮ ᱪᱮᱫ ᱞᱮᱠᱟ ᱱᱟᱦᱟᱜ ᱞᱮ ᱨᱚᱡᱚᱭᱮᱱᱟ, ᱚᱱᱟ ᱠᱚᱜᱮ ᱱᱟᱦᱟᱜ ᱪᱮᱫ ᱞᱮᱠᱟ ᱞᱮ ᱡᱚᱢ ᱧᱩ ᱠᱮᱜᱼᱟ, ᱚᱱᱟ ᱠᱚᱜᱮ ᱱᱟᱦᱟᱜ ᱠᱚᱢᱮᱱᱴ ᱨᱮᱵᱚ ᱚᱞᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱧᱟᱯᱟᱢ ᱟᱵᱚ ᱜᱟᱯᱟ ᱦᱟᱜ ᱵᱷᱤᱰᱤᱭᱳ ᱨᱮ ᱱᱟᱦᱟᱜ᱾ ᱢᱟ ᱛᱚᱵᱮ ᱥᱟᱱᱟᱢ ᱠᱚᱜᱮ ᱞᱟᱥᱟᱬᱦᱮᱫ ᱜᱮ ᱜᱚᱰ ᱡᱚᱦᱟᱨ᱾